ᱫᱟᱸᱥᱟᱭ ᱪᱟᱸᱫᱳ ᱨᱮᱫᱚ ᱦᱚᱲ ᱢᱚᱬᱮ ᱢᱟᱦᱟ ᱠᱚ ᱫᱟᱸᱥᱟᱭᱚᱜᱼᱟ, ᱚᱱᱟᱛᱮ ᱦᱚᱲ ᱫᱟᱸᱥᱟᱭᱚᱜ ᱛᱮᱜᱮ ᱢᱮᱱᱟᱜ ᱠᱚᱣᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱛᱷᱟᱱᱟ ᱨᱮᱭᱟᱜ ᱢᱩᱠᱩᱢᱯᱩᱨ ᱥᱟᱱᱛᱟᱲ ᱟᱛᱳ ᱨᱮᱱ ᱦᱚᱲ ᱫᱚ ᱫᱟᱸᱥᱟᱭ ᱫᱟᱬᱟᱱ ᱠᱚ ᱩᱰᱩᱠ ᱟᱠᱟᱱᱟ᱾ ᱫᱟᱸᱥᱟᱭ ᱫᱟᱬᱟ ᱛᱟᱞᱟᱛᱮ ᱩᱱᱠᱩ ᱫᱚ ᱵᱟᱝᱢᱟ ᱥᱩᱞᱩᱠ ᱥᱟᱸᱫᱮᱥ ᱠᱚ ᱟᱥᱮᱱᱮᱫ ᱠᱟᱱᱟ᱾ ᱢᱮᱱᱮᱫ, ᱟᱠᱚᱣᱟᱜ ᱡᱟᱦᱟᱸ ᱠᱟᱸᱥᱟ ᱵᱟᱹᱴᱤ ᱢᱮᱱᱟᱜ ᱟᱠᱟᱫᱟ, ᱚᱱᱟ ᱠᱟᱸᱥᱟ ᱵᱟᱹᱴᱤ ᱨᱮᱫᱚ ᱛᱩᱲᱤ, ᱥᱩᱱᱩᱢ ᱥᱤᱸᱫᱩᱨ, ᱟᱭᱱᱚᱢ ᱠᱟᱡᱟᱨ ᱢᱮᱱᱟᱜ ᱟᱠᱟᱫᱟ᱾ 12 ᱜᱚᱴᱟᱝ ᱜᱩᱨᱩ ᱠᱚᱣᱟᱜ ᱵᱷᱚᱨ ᱢᱮᱱᱟᱜ ᱟᱠᱟᱫᱟ, ᱡᱟᱦᱟᱸ 12 ᱜᱚᱴᱟᱝ ᱜᱩᱨᱩ ᱱᱤᱭᱮ ᱛᱮᱜᱮ ᱟᱛᱳ ᱟᱛᱳ ᱠᱚ ᱫᱟᱬᱟᱱᱟ ᱟᱨ ᱥᱩᱱᱩᱢ ᱥᱤᱸᱫᱩᱨ ᱠᱚ ᱠᱚᱭ ᱡᱚᱝᱟᱜᱼᱟ᱾ ᱚᱱᱟ ᱥᱟᱶᱛᱮ ᱡᱟᱦᱟᱸ ᱜᱷᱟᱨᱚᱸᱡᱽ ᱨᱮ ᱩᱱᱠᱩ ᱫᱟᱸᱥᱟᱭ ᱠᱚᱲᱟ ᱠᱚ ᱮᱱᱮᱡ ᱥᱮᱨᱮᱧᱟ, ᱥᱩᱱᱩᱢ ᱥᱤᱸᱫᱩᱨ ᱢᱟᱠᱚ ᱮᱢᱟ ᱠᱚᱜᱮ, ᱤᱱᱟᱹ ᱥᱟᱶ ᱥᱟᱶᱛᱮ ᱫᱟᱸᱥᱟᱭ ᱫᱟᱬᱟᱱ ᱠᱚᱲᱟ ᱠᱚ ᱞᱟᱹᱜᱤᱫ ᱟᱨᱦᱚᱸ ᱠᱤᱪᱷᱩ ᱜᱟᱱ ᱦᱳᱲᱳ, ᱪᱟᱣᱞᱤ, ᱡᱚᱱᱰᱨᱟ, ᱵᱟᱡᱽᱲᱟ, ᱚᱠᱚᱭᱟᱜ ᱪᱮᱫ ᱟᱱᱟᱡᱽ ᱠᱩᱞᱟᱹᱜ ᱠᱟᱱ ᱛᱟᱭ, ᱚᱱᱟ ᱜᱮᱠᱚ ᱮᱢᱟ ᱠᱚᱣᱟ᱾ ᱫᱟᱸᱥᱟᱭ ᱫᱟᱬᱟᱱ ᱦᱚᱲ ᱫᱚ ᱵᱟᱝᱢᱟ ᱡᱟᱣ ᱥᱮᱨᱢᱟ ᱜᱮ ᱥᱟᱱᱛᱟᱲᱟᱜ ᱨᱤᱛᱤ ᱨᱮᱣᱟᱡᱽ ᱞᱮᱠᱟᱛᱮ ᱫᱟᱸᱥᱟᱭ ᱠᱚ ᱫᱟᱬᱟᱱ ᱠᱟᱱᱟ ᱟᱨ ᱚᱲᱟᱜ ᱚᱲᱟᱜ ᱪᱟᱞᱟᱣ ᱠᱟᱛᱮ ᱫᱟᱸᱥᱟᱭ ᱥᱮᱨᱮᱧ ᱛᱟᱞᱟ ᱛᱮᱠᱚ ᱮᱱᱮᱡᱮᱜ ᱠᱟᱱᱟ᱾ ᱱᱚᱣᱟ ᱠᱟᱛᱷᱟ ᱵᱟᱰᱟᱭᱚᱜ ᱠᱟᱱᱟ, ᱫᱟᱸᱥᱟᱭ ᱠᱚᱲᱟ ᱠᱚᱫᱚ ᱜᱩᱨᱩ ᱚᱲᱟᱜ ᱠᱷᱚᱱ ᱡᱚᱠᱷᱚᱱ ᱠᱚ ᱩᱰᱩᱠᱚᱜᱼᱟ, ᱩᱱ ᱚᱠᱛᱚ ᱦᱚᱸ ᱵᱟᱝᱢᱟ ᱫᱟᱸᱥᱟᱭ ᱨᱮᱭᱟᱜ ᱵᱷᱮᱜᱟᱨ ᱞᱮᱠᱟᱱᱟᱜ ᱥᱮᱨᱮᱧ ᱢᱮᱱᱟᱜᱼᱟ᱾ ᱡᱟᱦᱟᱸ ᱚᱠᱛᱚ ᱮᱴᱟᱜ ᱟᱛᱳ ᱨᱮ ᱪᱟᱞᱟᱣ ᱠᱟᱛᱮ ᱠᱩᱞᱦᱤ ᱠᱩᱞᱦᱤ ᱛᱮᱠᱚ ᱪᱟᱞᱟᱜᱼᱟ, ᱩᱱ ᱚᱠᱛᱚ ᱦᱚᱸᱠᱚ ᱥᱮᱨᱮᱧ ᱤᱫᱤᱭᱟ᱾ ᱡᱟᱦᱟᱸ ᱚᱠᱛᱚ ᱚᱲᱟᱜ ᱨᱟᱪᱟ ᱠᱚ ᱵᱚᱞᱚᱜᱼᱟ, ᱩᱱ ᱚᱠᱛᱚ ᱦᱚᱸᱠᱚ ᱥᱮᱨᱮᱧ ᱤᱫᱤᱭᱟ᱾ ᱟᱨ ᱚᱲᱟᱜ ᱨᱟᱪᱟ ᱨᱮ ᱵᱚᱸᱜᱟ ᱨᱩᱢ ᱛᱟᱭᱚᱢ ᱩᱱᱠᱩ ᱥᱩᱢᱟᱹᱱ ᱵᱟᱲᱟ ᱠᱟᱛᱮ ᱟᱨᱦᱚᱸ ᱫᱟᱸᱥᱟᱭ ᱮᱱᱮᱡ ᱠᱚ ᱫᱷᱩᱨᱟᱹᱜᱼᱟ᱾ ᱩᱱ ᱚᱠᱛᱚ ᱦᱚᱸ ᱵᱷᱮᱜᱟᱨ ᱞᱮᱠᱟᱱᱟᱜ ᱫᱟᱸᱥᱟᱭ ᱥᱮᱨᱮᱧ ᱢᱮᱱᱟᱜ ᱟᱠᱟᱫᱟ᱾ ᱵᱷᱮᱜᱟᱨ ᱵᱷᱮᱜᱟᱨ ᱞᱮᱠᱟᱱᱟᱜ ᱥᱮᱨᱮᱧ ᱚᱠᱛᱚ ᱫᱚ ᱵᱷᱮᱜᱟᱨ ᱵᱷᱮᱜᱟᱨ ᱞᱮᱠᱟᱱᱟᱜ ᱮᱱᱮᱡ ᱦᱚᱸᱠᱚ ᱩᱫᱩᱜ ᱥᱚᱫᱚᱨᱟ᱾ ᱱᱚᱣᱟ ᱠᱟᱛᱷᱟ ᱵᱟᱰᱟᱭᱚᱜ ᱠᱟᱱᱟ, ᱡᱟᱣ ᱥᱮᱨᱢᱟ ᱜᱮ ᱥᱟᱱᱛᱟᱲ ᱜᱟᱛᱟᱠ ᱨᱮᱱ ᱦᱚᱲ ᱠᱚᱫᱚ ᱨᱤᱛᱤ ᱨᱮᱣᱟᱡᱽ ᱛᱟᱞᱟᱛᱮ ᱥᱮ ᱥᱟᱱᱛᱟᱲᱟᱜ ᱟᱹᱨᱤᱪᱟᱹᱞᱤ ᱛᱟᱞᱟᱛᱮ ᱵᱚᱸᱜᱟ ᱵᱩᱨᱩ ᱟᱛᱳ ᱟᱛᱳ ᱠᱚ ᱟᱥᱮᱱ ᱠᱚᱛᱮ, ᱟᱭᱱᱚᱢ ᱠᱟᱡᱟᱨ ᱠᱚ ᱠᱚᱭ ᱛᱮ, ᱥᱟᱱᱟᱢ ᱜᱷᱟᱨᱚᱸᱡᱽ ᱨᱮᱱ ᱦᱚᱲ ᱜᱮ ᱱᱟᱭᱛᱮ ᱱᱟᱯᱟᱭ ᱛᱮ ᱥᱩᱠ ᱥᱩᱞᱩᱠ ᱛᱮ ᱫᱤᱱ ᱠᱚ ᱠᱷᱮᱢᱟᱣᱟ᱾ ᱱᱚᱣᱟ ᱫᱚ ᱢᱩᱠᱩᱱᱫᱩᱯᱩᱨ, ᱢᱟᱱᱮ ᱢᱟᱨᱮ ᱴᱚᱞᱟ᱾ ᱱᱚᱰᱮ ᱫᱚ ᱪᱮᱫ ᱡᱟᱣ ᱥᱮᱨᱢᱟ ᱜᱮᱯᱮ ᱫᱟᱸᱥᱟᱭᱚᱜᱼᱟ? ᱦᱮᱸ, ᱱᱚᱣᱟ ᱫᱚ ᱢᱟᱱᱮ ᱮᱠᱫᱚᱢ ᱵᱚᱪᱷᱚᱨ ᱵᱚᱪᱷᱚᱨ ᱜᱮ ᱟᱞᱮᱭᱟᱜ ᱱᱚᱣᱟ ᱫᱚ ᱨᱟᱹᱥᱠᱟᱹ ᱠᱟᱱ ᱛᱟᱞᱮᱭᱟ᱾ ᱱᱚᱜᱼᱚᱭ ᱡᱮ ᱨᱟᱹᱥᱠᱟᱹ ᱛᱮᱯᱮ ᱫᱟᱸᱥᱟᱭᱚᱜ ᱠᱟᱱ, ᱪᱮᱫ ᱯᱮ ᱨᱟᱹᱥᱠᱟᱹᱜ ᱠᱟᱱᱟ? ᱪᱮᱫ ᱠᱷᱟᱹᱛᱤᱨ ᱱᱩᱱᱟᱹᱜ ᱨᱟᱹᱥᱠᱟᱹ ᱫᱚ? ᱛᱚ ᱱᱚᱣᱟ ᱫᱚ ᱢᱟᱱᱮ ᱞᱟᱹᱭ ᱨᱮᱠᱚ ᱵᱟᱲᱟᱭ ᱠᱟᱫᱟ ᱡᱮ ᱵᱚᱞᱮ ᱜᱩᱨᱩ ᱟᱞᱮ ᱱᱚᱰᱮ ᱢᱤᱫᱴᱟᱝ ᱨᱟᱹᱥᱠᱟᱹ ᱟᱱᱚᱱᱫᱚᱭ ᱢᱮᱴᱟᱣ ᱦᱚᱪᱚᱭᱮᱫ ᱞᱮᱭᱟ᱾ ᱱᱚᱣᱟ ᱫᱚ ᱜᱩᱨᱩ ᱦᱤᱥᱟᱹᱵ ᱛᱮᱜᱮ ᱨᱟᱹᱥᱠᱟᱹ ᱞᱮ ᱢᱮᱴᱟᱣ ᱮᱫᱟ᱾ ᱟᱨ ᱟᱯᱮᱨᱮᱱ ᱜᱩᱨᱩ ᱱᱚᱰᱮ ᱟᱥᱮᱱᱮᱫ ᱯᱮᱭᱟ, ᱟᱛᱳ ᱟᱛᱳ ᱫᱟᱬᱟ ᱦᱚᱪᱚᱭᱮᱫ ᱯᱮᱭᱟ, ᱦᱟᱝ? ᱦᱳᱭ, ᱦᱳᱭ, ᱱᱚᱣᱟ ᱜᱩᱨᱩᱣᱟᱜ ᱟᱠᱷᱲᱟ ᱛᱮᱜᱮ᱾ ᱛᱚ, ᱦᱚᱸᱜᱼᱚᱭ ᱡᱮ ᱡᱟᱦᱟᱸ ᱵᱟᱹᱴᱤ ᱨᱮ ᱡᱟᱦᱟᱸ ᱥᱤᱸᱫᱩᱨ ᱢᱮᱱᱟᱜᱼᱟ ᱟᱨ ᱟᱭᱱᱚᱢ ᱠᱟᱡᱟᱨ ᱢᱮᱱᱟᱜᱼᱟ, ᱛᱩᱲᱤ ᱠᱚ ᱢᱮᱱᱟᱜᱼᱟ, ᱡᱟᱦᱟᱸ ᱫᱚ ᱥᱩᱠ ᱥᱩᱞᱩᱠ ᱥᱟᱸᱫᱮᱥ, ᱱᱤᱭᱟᱹ ᱫᱚ ᱚᱠᱟ ᱠᱚᱨᱮ ᱯᱮ ᱟᱥᱮᱱ ᱮᱫᱟ? ᱱᱚᱣᱟ ᱫᱚ ᱚᱲᱟᱜ ᱚᱲᱟᱜ ᱞᱮ ᱟᱥᱮᱱᱟ, ᱟᱨ ᱢᱮᱱᱠᱷᱟᱱ ᱫᱚ ᱱᱚᱣᱟ ᱫᱚ ᱡᱮᱦᱮᱛᱩ ᱠᱚ ᱢᱮᱛᱟᱜᱼᱟ ᱵᱚᱸᱜᱟ ᱵᱩᱨᱩᱜᱼᱟ, ᱚᱠᱚᱭ ᱠᱚ ᱢᱮᱛᱟᱜᱼᱟ ᱵᱚᱸᱜᱟ ᱦᱮᱱᱟᱜ ᱠᱚᱣᱟ, ᱛᱚ ᱛᱚᱠᱷᱚᱱ ᱜᱮᱠᱚ ᱮᱢᱟᱣᱟᱞᱮᱭᱟ ᱱᱚᱣᱟ ᱫᱚ᱾ ᱟᱨ ᱵᱟᱹᱱᱩᱜ ᱠᱚ ᱠᱷᱟᱡ ᱫᱚ ᱱᱤᱝᱠᱟ ᱛᱮᱜᱮ ᱦᱚᱸᱞᱮ ᱮᱱᱮᱡ ᱥᱮᱨᱮᱧ ᱠᱚᱣᱟ᱾ ᱟᱨ ᱡᱚᱠᱷᱚᱱ ᱱᱚᱣᱟ ᱥᱤᱸᱫᱩᱨ ᱥᱩᱱᱩᱢ ᱫᱚ ᱟᱨᱦᱚᱸ ᱜᱩᱨᱩ ᱴᱷᱮᱡ ᱡᱚᱠᱷᱚᱱ ᱞᱮ ᱪᱟᱞᱟᱜ ᱨᱩᱣᱟᱹᱲᱟ ᱦᱟᱸᱜ, ᱩᱱ ᱦᱤᱞᱳᱜ ᱫᱚ ᱱᱚᱣᱟ ᱥᱤᱸᱫᱩᱨ ᱥᱩᱱᱩᱢ ᱦᱚᱸᱞᱮ ᱡᱤᱢᱟᱹᱣᱟᱭᱟ᱾ ᱱᱚᱜᱼᱚᱭ ᱡᱮ ᱡᱟᱦᱟᱸᱭ ᱠᱚ ᱚᱲᱟᱜ ᱨᱮ ᱡᱟᱦᱟᱸᱭ ᱠᱚ ᱨᱟᱺᱰᱤ ᱜᱮᱭᱟ ᱠᱚ, ᱩᱱᱠᱩ ᱜᱷᱟᱨᱚᱸᱡᱽ ᱡᱩᱫᱤ ᱵᱟᱠᱚ ᱮᱢ ᱫᱟᱲᱮᱭᱟᱯᱮ ᱠᱷᱟᱱ, ᱛᱟᱦᱚᱞᱮ ᱪᱮᱫ ᱢᱚᱱ ᱟᱥᱠᱮᱛᱚᱜ ᱠᱟᱱ ᱛᱟᱯᱮᱭᱟ? ᱵᱟᱝ, ᱱᱚᱣᱟ ᱫᱚ ᱟᱞᱮᱭᱟᱜ ᱟᱥᱠᱮᱛ ᱫᱚ ᱵᱟᱝ ᱠᱟᱱᱟ, ᱢᱮᱱᱠᱷᱟᱱ ᱫᱚ ᱮᱱᱦᱚᱸ ᱵᱚᱞᱚ ᱞᱮᱱᱠᱷᱟᱱ ᱫᱚ ᱩᱱᱠᱩᱣᱟᱜ ᱥᱩᱫᱽᱫᱷᱚᱜᱼᱟ, ᱟᱞᱮ ᱫᱚᱞᱮ ᱮᱱᱮᱡ ᱦᱚᱴᱚᱣᱟᱜ ᱜᱮᱭᱟ᱾ ᱫᱟᱸᱥᱟᱭ ᱫᱟᱬᱟᱱ ᱦᱚᱲᱟᱜ ᱠᱟᱛᱷᱟ ᱨᱮ ᱵᱟᱲᱟᱭᱚᱜ ᱠᱟᱱᱟ, ᱩᱱᱠᱩ ᱫᱚ ᱜᱩᱨᱩ ᱡᱟᱦᱟᱸ ᱞᱮᱠᱟᱭ ᱟᱹᱭᱩᱨ ᱟᱠᱟᱫ ᱠᱚᱣᱟ, ᱴᱷᱤᱠ ᱜᱩᱨᱩᱣᱟᱜ ᱠᱟᱛᱷᱟ ᱫᱚᱦᱚ ᱠᱟᱛᱮᱫ ᱜᱮ ᱠᱟᱹᱢᱤ ᱦᱚᱨᱟ ᱠᱚ ᱞᱟᱦᱟ ᱤᱫᱤᱭᱮᱫ ᱠᱟᱱᱟ ᱟᱨ ᱡᱟᱣ ᱥᱮᱨᱢᱟ ᱠᱚ ᱫᱟᱸᱥᱟᱭᱚᱜ ᱠᱟᱱᱟ᱾ ᱡᱟᱦᱟᱸᱭ ᱜᱩᱨᱩ ᱟᱹᱭᱩᱨᱮᱫ ᱠᱚ, ᱩᱱᱤ ᱦᱚᱸ ᱡᱟᱛᱮ ᱠᱩᱥᱤ ᱨᱟᱹᱥᱠᱟᱹᱭ ᱟᱴᱠᱟᱨ, ᱚᱱᱟ ᱥᱟᱶᱛᱮ ᱡᱟᱦᱟᱸ ᱡᱟᱦᱟᱸ ᱟᱛᱳ ᱨᱮ ᱦᱚᱲ ᱢᱮᱱᱟᱜ ᱟᱠᱟᱫ ᱠᱚᱣᱟ, ᱡᱟᱦᱟᱸ ᱠᱚ ᱟᱛᱳ ᱨᱮ ᱩᱱᱠᱩ ᱫᱟᱸᱥᱟᱭᱚᱜ ᱠᱚ ᱪᱟᱞᱟᱜ ᱠᱟᱱᱟ, ᱚᱱᱟ ᱟᱛᱳ ᱨᱮᱱ ᱦᱚᱲ ᱦᱚᱸ ᱨᱟᱹᱥᱠᱟᱹ ᱠᱚ ᱟᱴᱠᱟᱨ ᱢᱟ ᱟᱨ ᱡᱟᱦᱟᱱ ᱮᱴᱠᱮᱴᱚᱬᱮ ᱟᱞᱚ ᱦᱩᱭᱩᱜ ᱢᱟ, ᱚᱱᱟ ᱥᱮᱫ ᱦᱚᱸ ᱫᱷᱮᱭᱟᱱ ᱠᱚ ᱫᱚᱦᱚᱭᱮᱫ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱜᱩᱨᱩ ᱵᱮᱜᱚᱨ ᱫᱚ ᱩᱱᱠᱩ ᱟᱛᱳ ᱫᱤᱥᱚᱢ ᱫᱟᱸᱥᱟᱭ ᱮᱱᱮᱡ ᱫᱚ ᱵᱟᱝ ᱠᱚ ᱩᱰᱩᱠᱚᱜᱼᱟ, ᱪᱮᱫᱟᱜ ᱥᱮ ᱫᱟᱸᱥᱟᱭ ᱮᱱᱮᱡ ᱚᱠᱛᱚ ᱟᱹᱰᱤ ᱜᱟᱱ ᱜᱮ ᱜᱩᱱ ᱯᱟᱹᱛᱨᱤ ᱮᱢᱟᱱ ᱮᱢᱟᱱ ᱠᱚ ᱪᱮᱞᱟ ᱠᱚᱲᱟ ᱪᱮᱛᱟᱱ ᱨᱮ ᱟᱯᱚᱫ ᱦᱮᱡ ᱞᱮᱱᱠᱷᱟᱱ, ᱛᱟᱦᱚᱞᱮ ᱩᱱᱤ ᱜᱩᱨᱩ ᱜᱮ ᱵᱟᱝᱢᱟᱭ ᱫᱟᱨᱟᱢᱟ᱾ ᱚᱱᱟᱛᱮ ᱥᱟᱱᱛᱟᱲ ᱜᱟᱛᱟᱠ ᱨᱮᱱ ᱦᱚᱲ ᱠᱚᱫᱚ ᱡᱟᱦᱟᱸ ᱚᱠᱛᱚ ᱡᱟᱦᱟᱸ ᱥᱮᱫ ᱜᱮᱠᱚ ᱪᱟᱞᱟᱜ, ᱜᱩᱨᱩ ᱫᱚ ᱥᱚᱸᱜᱮ ᱨᱮᱠᱚ ᱛᱟᱦᱮᱱ ᱛᱟᱠᱚ ᱜᱮᱭᱟ᱾ ᱫᱟᱸᱥᱟᱭ ᱮᱱᱮᱡ ᱥᱮᱨᱮᱧ ᱛᱟᱞᱟᱛᱮ ᱩᱱᱠᱩᱣᱟᱜ ᱨᱟᱹᱥᱠᱟᱹ ᱦᱚᱸᱠᱚ ᱥᱚᱫᱚᱨᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ ᱵᱟᱝᱞᱟ᱾